ᱵᱟᱲᱟ ᱠᱟᱛᱮᱫ ᱚᱰᱚᱠ᱾ ᱡᱚᱦᱟᱨ ᱜᱮ ᱫᱩᱨᱜᱟ ᱢᱟᱛᱟ᱾ ᱚᱱᱠᱟ ᱫᱷᱟᱨᱟ ᱵᱟᱠᱷᱮᱬ ᱜᱚᱫ ᱠᱟᱜ ᱢᱮ ᱟᱨ ᱚᱰᱚᱠᱚᱜ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱵᱟᱲᱟᱭ ᱜᱮᱭᱟᱵᱚᱱ ᱱᱤᱛᱚᱜ ᱢᱟ ᱱᱟᱦᱟᱜ ᱫᱚᱥᱨᱟ ᱠᱚ ᱪᱟᱹᱞᱩ ᱟᱠᱟᱱᱟ᱾ ᱟᱫᱚ ᱫᱚᱥᱨᱟ ᱵᱚᱸᱜᱟ ᱧᱮᱞ ᱜᱮ ᱱᱟᱦᱟᱜ ᱵᱚᱱ ᱦᱮᱡ ᱧᱚᱜ ᱟᱠᱟᱱᱟ ᱡᱷᱚᱨᱟᱰᱤ᱾ ᱟᱨ ᱱᱚᱣᱟ ᱫᱚ ᱴᱮᱥᱚᱱ ᱠᱟᱱᱟ, ᱚᱱᱟ ᱠᱚᱨᱮ ᱵᱷᱤᱲ ᱵᱟᱲᱟ ᱟᱠᱟᱱ ᱜᱮᱭᱟ ᱠᱚ, ᱢᱟᱱᱮ ᱠᱚ ᱦᱮᱡ ᱵᱟᱲᱟ ᱱᱟᱦᱟᱜ ᱧᱤᱫᱟᱹ ᱡᱟᱦᱟᱸ ᱛᱤᱱᱟᱹᱜ ᱤᱱᱟᱹᱜ ᱠᱚ ᱵᱷᱤᱲᱚᱜᱼᱟ᱾ ᱟᱨ ᱱᱮᱛᱟᱨ ᱢᱟ ᱧᱤᱫᱟᱹ ᱜᱮᱠᱚ ᱧᱮᱞᱮᱫ ᱠᱚᱣᱟ᱾ ᱟᱨ ᱱᱚᱰᱮ ᱴᱮᱥᱚᱱ ᱵᱚᱱ ᱧᱮᱞᱮᱫᱼᱟ, ᱪᱮ ᱱᱚᱝᱠᱟ ᱴᱮᱥᱚᱱ ᱧᱮᱞᱚᱜ ᱠᱟᱱᱟ᱾ ᱟᱨ ᱚᱱᱛᱮ ᱨᱮ ᱦᱩᱭᱩᱜ ᱠᱟᱱᱟ, ᱟᱨ ᱢᱤᱱᱟ ᱵᱟᱡᱟᱨ ᱠᱚ ᱱᱟᱦᱟᱜ ᱡᱚᱥ ᱠᱚ ᱟᱹᱜᱩ ᱧᱚᱜ ᱟᱠᱟᱫ᱾ ᱟᱨ ᱪᱮᱫ ᱠᱚ ᱦᱩᱭᱩᱜ ᱠᱟᱱᱟ, ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱤᱱᱡᱚᱭ ᱢᱟ ᱛᱟᱵᱚᱱ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ ᱵᱚᱱ ᱤᱱᱡᱚᱭ ᱞᱮᱜᱮ ᱵᱷᱤᱰᱤᱭᱳ ᱨᱮᱜᱮ᱾ ᱱᱚᱣᱟ ᱫᱚ ᱨᱮᱞ ᱥᱴᱮᱥᱚᱱ, ᱵᱩᱡᱷᱟᱹᱣ ᱪᱮ? ᱦᱤᱡᱩᱜ ᱠᱟᱱᱟ ᱪᱮ? ᱠᱚᱨᱮᱱᱴ ᱠᱚᱴᱟᱣ ᱜᱚᱫ ᱠᱟᱜ ᱠᱟᱱᱟᱭ, ᱫᱟᱦᱟᱲ ᱴᱟᱴᱠᱟᱭ ᱤᱭᱟᱹ ᱜᱚᱫ ᱠᱟᱜ ᱠᱟᱱᱟ, ᱫᱟᱦᱟᱲ᱾ ᱟᱨ ᱱᱤᱛᱚᱜ ᱨᱮᱜᱮᱧ ᱫᱮᱠᱷᱟᱣ ᱧᱚᱜ ᱟᱯᱮ ᱠᱟᱱᱟ, ᱚᱱᱛᱮ ᱨᱮ ᱱᱟᱦᱟᱜ ᱦᱩᱭᱩᱜ ᱠᱟᱱᱟ᱾ ᱱᱚᱰᱮ ᱫᱚ ᱪᱮᱛᱟᱱ ᱞᱟᱛᱟᱨ ᱨᱮ ᱦᱩᱭᱩᱜᱼᱟ, ᱢᱟᱱᱮ ᱞᱟᱛᱟᱨ ᱢᱟᱨᱠᱮᱴ, ᱪᱮᱛᱟᱱ ᱢᱟᱨᱠᱮᱴ᱾ ᱟᱨ ᱜᱟᱹᱰᱤ ᱱᱚᱰᱮ ᱱᱟᱦᱟᱜ ᱵᱚᱱ ᱯᱟᱨᱠᱤᱝ ᱠᱟᱜᱼᱟ᱾ ᱜᱟᱹᱰᱤ ᱵᱚᱱ ᱧᱮᱞᱮᱫᱼᱟ ᱪᱮ ᱟᱵᱚᱣᱟᱜ᱾ ᱟᱨ ᱫᱮᱞᱟ ᱚᱱᱛᱮ ᱜᱤᱧ ᱫᱮᱠᱷᱟᱣ ᱧᱚᱜ ᱟᱯᱮᱭᱟ ᱢᱤᱱᱟ ᱵᱟᱡᱟᱨ ᱥᱮᱫ᱾ ᱢᱤᱱᱟ ᱵᱟᱡᱟᱨ ᱢᱟᱲᱟᱝ, ᱟᱨ ᱚᱸᱰᱮ ᱢᱟ ᱱᱟᱦᱟᱜ ᱞᱟᱭᱤᱴ ᱠᱚ ᱯᱩᱨᱟᱹ ᱯᱷᱤᱴᱤᱝ ᱠᱚᱜᱼᱟ᱾ ᱱᱚᱝᱠᱟ ᱧᱮᱞᱚᱜ ᱠᱟᱱᱟ ᱛᱟᱵᱚᱱ, ᱦᱮᱸ ᱪᱮ᱾ ᱤᱫᱤᱭᱮᱫᱼᱟ ᱵᱟᱹᱭ ᱵᱟᱹᱭ ᱛᱮ ᱵᱮᱞᱩᱱ ᱠᱚ᱾ ᱟᱹᱰᱤ ᱡᱳᱨ ᱜᱤᱫᱽᱨᱟᱹ ᱥᱚᱢᱚᱭᱮᱢ ᱨᱟᱜᱽ ᱫᱚ ᱱᱚᱣᱟ ᱫᱚᱥᱨᱟ ᱵᱟᱡᱟᱨ, ᱫᱚᱥᱨᱟ ᱢᱟᱨᱠᱮᱴ ᱤᱭᱟᱹ ᱦᱩᱭ ᱮᱱᱠᱷᱟᱱ ᱟᱨ ᱦᱮᱡ ᱮᱱᱠᱷᱟᱱ ᱪᱮᱫ, ᱱᱚᱣᱟ ᱠᱷᱮᱞᱳᱱᱟ ᱠᱚᱢ ᱧᱮᱞ ᱠᱷᱟᱱ ᱫᱚ ᱵᱮᱥ ᱪᱟᱸᱜᱟ ᱪᱮ ᱵᱟᱝ? ᱢᱚᱡᱟ ᱵᱩᱡᱷᱟᱹᱜᱼᱟ ᱪᱮ? ᱟᱨ ᱵᱮᱞᱩᱱ ᱠᱚᱠᱚ ᱟᱹᱠᱷᱨᱤᱧᱟ ᱜᱤᱫᱽᱨᱟᱹ᱾ ᱟᱨ ᱱᱚᱰᱮ ᱡᱚᱢ ᱧᱩ᱾ ᱟᱨ ᱜᱷᱟᱲ ᱜᱷᱩᱲᱤᱜᱼᱟᱭ, ᱟᱹᱰᱤ ᱡᱳᱨᱮ ᱜᱷᱟᱲ ᱜᱷᱩᱲᱤᱜᱼᱟ, ᱢᱟᱱᱮ ᱫᱟᱜ ᱟᱹᱰᱤ ᱡᱳᱨ᱾ ᱡᱟᱦᱟᱸ ᱞᱮᱠᱟ ᱦᱚᱞᱟ ᱞᱤᱧ ᱪᱟᱞᱟᱣ ᱞᱮᱱᱟ ᱢᱟᱹᱴᱭᱟᱹᱨ ᱨᱮ, ᱨᱮᱠᱚᱨᱰᱤᱝ ᱦᱚᱸ ᱵᱮᱥ ᱴᱷᱤᱠ ᱵᱟᱹᱞᱤᱧ ᱫᱟᱲᱮᱭᱟᱫ ᱠᱚᱣᱟ᱾ ᱛᱚ ᱠᱚᱢ ᱠᱚᱢᱤᱧ ᱨᱮᱠᱚᱨᱰᱤᱝ ᱟᱠᱟᱫᱼᱟ, ᱚᱸᱰᱮᱱᱟᱜ ᱵᱷᱤᱰᱤᱭᱳ ᱠᱚᱧ ᱟᱯᱞᱳᱰ ᱟᱠᱟᱫᱼᱟ ᱪᱮ, ᱫᱚᱥᱟᱨ ᱦᱤᱞᱳᱜᱟᱜ ᱵᱟᱹᱧ ᱟᱯᱞᱳᱰ ᱟᱠᱟᱫᱼᱟ᱾ ᱟᱪᱪᱷᱟ, ᱢᱤᱱᱟ ᱵᱟᱡᱟᱨ ᱨᱮᱫᱚ ᱱᱚᱝᱠᱟᱱ ᱫᱷᱟᱨᱟ ᱜᱮᱭᱟ ᱛᱟᱵᱚᱱ᱾ ᱱᱚᱣᱟ ᱠᱚᱨᱮ ᱜᱮ ᱱᱟᱦᱟᱜ ᱦᱚᱲ ᱠᱚᱫᱚ ᱱᱟᱦᱟᱜ ᱠᱚ ᱛᱤᱸᱜᱩ ᱵᱟᱲᱟ ᱠᱚᱜᱼᱟ ᱫᱷᱤᱱᱟᱹᱝ ᱧᱤᱫᱟᱹ ᱫᱷᱟᱨᱟ᱾ ᱟᱨ ᱱᱚᱰᱮ ᱫᱚ ᱪᱩᱲᱤ ᱯᱟᱜᱽᱨᱟ 30 ᱴᱟᱠᱟ ᱵᱟᱞᱟ᱾ 30 ᱴᱟᱠᱟ ᱵᱟᱞᱟ ᱜᱮ ᱤᱧ ᱵᱟᱹᱦᱩ ᱫᱚᱧ ᱤᱫᱤᱭᱟᱭᱟ ᱦᱩᱱᱟᱹᱝ, ᱟᱹᱜᱩ ᱠᱟᱭ ᱠᱷᱟᱱᱤᱧ᱾ ᱪᱮ ᱵᱟᱝᱟ, ᱤᱱᱟᱹᱜ ᱫᱟᱢᱟᱜ ᱫᱚ ᱵᱟᱹᱧ ᱤᱫᱤᱭᱟ᱾ 30 ᱴᱟᱠᱟ ᱵᱟᱞᱟ ᱜᱮ᱾ ᱚᱱᱛᱮ ᱱᱟᱦᱟᱜ ᱢᱟᱨᱠᱮᱴ ᱪᱟᱹᱞᱩ ᱟᱠᱟᱱᱟ᱾ ᱟᱨ ᱪᱮᱛᱟᱱ ᱥᱮᱫ ᱨᱮᱦᱚᱸ ᱱᱚᱝᱠᱟ ᱚᱸᱰᱮ ᱫᱚ ᱢᱟᱨᱠᱮᱴ ᱠᱚᱫᱚ ᱱᱚᱝᱠᱟ ᱢᱤᱱᱟ ᱵᱟᱡᱟᱨ ᱠᱚᱫᱚ ᱵᱟᱝ ᱠᱚ ᱵᱚᱥᱟᱣ ᱠᱟᱜᱼᱟ᱾ ᱧᱮᱞᱮᱫᱼᱟ ᱯᱮ ᱪᱮ? ᱱᱤᱝᱠᱟᱹ ᱫᱷᱟᱨᱟ ᱜᱮᱭᱟ᱾ ᱦᱚᱲ ᱠᱚ ᱱᱟᱦᱟᱜ ᱠᱚ ᱦᱮᱡ ᱤᱫᱤᱜ ᱠᱟᱱᱟ ᱵᱚᱢ ᱵᱚᱢ ᱛᱮ᱾ ᱠᱟᱹᱡ ᱠᱟᱹᱡ ᱛᱮ᱾ ᱵᱷᱤᱛᱤᱨ ᱵᱚᱱ ᱵᱚᱞᱚ ᱧᱚᱜ ᱞᱮᱱ ᱜᱮ ᱟᱬᱜᱟᱛ ᱨᱮ᱾ ᱛᱮᱦᱮᱧ ᱫᱚ ᱟᱬᱜᱟᱛ ᱨᱮᱵᱚᱱ ᱵᱚᱞᱚ ᱧᱚᱜ ᱠᱚᱜᱼᱟ᱾ ᱫᱷᱤᱱᱟᱹᱝ ᱫᱷᱟᱹᱨᱤᱡ ᱱᱟᱦᱟᱜ ᱵᱚᱱ ᱚᱯᱮᱠᱠᱷᱟ ᱠᱟᱜᱼᱟ, ᱪᱤᱠᱟᱹᱛᱮ ᱪᱮ ᱵᱷᱤᱲ ᱠᱚᱜᱼᱟ᱾ ᱟᱨ ᱦᱚᱲ ᱠᱚᱠᱚ ᱵᱚᱞᱚ ᱟᱠᱟᱱᱟ, ᱡᱚᱦᱟᱨ ᱯᱮ ᱡᱟᱦᱟᱸ ᱜᱮ᱾ ᱟᱨ ᱵᱟᱡᱟᱨ, ᱱᱚᱛᱮ ᱵᱟᱡᱟᱨ ᱛᱮ ᱦᱚᱲ ᱢᱮᱱᱟᱜ ᱧᱚᱜ ᱠᱚᱣᱟ᱾ ᱪᱟᱹᱞᱩ ᱟᱠᱟᱱᱟ, ᱩᱱᱤ ᱵᱟᱢᱵᱲᱮ ᱵᱟᱠᱷᱮᱬᱮᱜᱼᱟᱭ᱾ ᱟᱨ ᱱᱚᱝᱠᱟ ᱠᱚ ᱵᱮᱱᱟᱣ ᱟᱠᱟᱫ ᱠᱚᱣᱟ, ᱢᱟᱱᱮ ᱪᱮᱫ ᱞᱮᱠᱟ ᱢᱟᱲᱟᱝ ᱫᱚᱠᱚ ᱢᱮᱱᱟ, ᱦᱟᱸᱰᱮ ᱪᱮᱦᱨᱟ, ᱱᱟᱰᱮ ᱪᱮᱦᱨᱟ, ᱚᱱᱟᱨᱮ ᱚᱱᱠᱟ ᱫᱷᱟᱨᱟ ᱠᱚ ᱵᱮᱱᱟᱣ ᱟᱠᱟᱫᱟ᱾ ᱢᱟᱲᱟᱝ ᱨᱮᱠᱚ ᱦᱮᱡ ᱟᱠᱟᱱᱟ᱾ ᱟᱬᱜᱟᱛ ᱫᱷᱟᱨᱟ ᱨᱮ᱾ ᱟᱹᱞᱤᱧᱟᱜ ᱵᱷᱤᱰᱤᱭᱳ ᱵᱮᱱᱟᱣ ᱫᱟ ᱪᱮᱫ ᱦᱚᱸ ᱵᱟᱝ ᱠᱟᱱᱟ᱾ ᱟᱨ ᱱᱩᱠᱩ ᱟᱹᱰᱤᱜᱟᱱ ᱱᱚᱰᱤᱭᱟ 3 ᱫᱤᱱ ᱪᱮ 4 ᱫᱤᱱ ᱠᱚ ᱛᱟᱦᱮᱱᱟ ᱱᱟᱦᱟᱜ᱾ ᱟᱨᱠᱚ ᱵᱷᱚᱥᱟᱲᱤ ᱠᱚᱣᱟ᱾ ᱟᱨᱦᱚᱸ ᱪᱮᱛᱟᱱ ᱥᱮᱫ ᱱᱟᱦᱟᱜ ᱟᱹᱣᱨᱤ ᱵᱚᱱ ᱪᱟᱞᱟᱜᱼᱟ, ᱪᱮᱛᱟᱱ ᱥᱮᱫ ᱢᱟᱱᱮ ᱢᱟᱲᱟᱝ ᱥᱮᱫ᱾ ᱟᱹᱰᱤ ᱵᱷᱤᱲ ᱫᱚ, ᱯᱮᱞᱩ ᱠᱚ ᱥᱮᱴᱮᱨ ᱟᱠᱟᱱᱟ ᱭᱟ᱾ ᱚᱱᱟ ᱠᱚ HD ᱠᱟᱱᱟ, ᱡᱟᱦᱟᱸ ᱛᱤᱱᱟᱹᱜ ᱧᱤᱫᱟᱹ ᱤᱱᱟᱹ ᱠᱚ ᱦᱤᱡᱩᱜᱼᱟ᱾ ᱟᱨ ᱵᱷᱤᱲ ᱠᱚᱫᱚ ᱱᱚᱝᱠᱟ, ᱟᱨ ᱠᱟᱹᱴᱤᱡ ᱫᱷᱟᱨᱟ ᱫᱟᱜ ᱜᱮ ᱱᱟᱦᱟᱜ ᱪᱮᱫ ᱞᱮᱠᱟᱭᱟ, ᱵᱟᱠᱷᱟᱱ ᱠᱚ ᱵᱷᱤᱲᱚᱜᱼᱟ ᱟᱹᱰᱤ ᱡᱳᱨ᱾ ᱯᱩᱨᱟᱹ ᱠᱚ ᱞᱚᱥᱚᱫ ᱥᱟᱭ ᱩᱛᱟᱹᱨᱟ ᱱᱚᱣᱟ ᱠᱚᱨᱮ᱾ ᱜᱚᱜᱚ ᱠᱚ ᱵᱟᱠᱚ ᱮᱢᱚᱜ ᱠᱟᱱᱟ, ᱫᱟᱠᱟ ᱠᱚ ᱨᱮᱸᱜᱮᱡ ᱠᱟᱱᱟ ᱵᱟᱠᱷᱟᱱ᱾ ᱫᱩᱲᱩᱵ ᱧᱚᱜ ᱠᱟᱛᱮ ᱮᱱᱡᱚᱭ ᱵᱟᱲᱟ ᱠᱮᱫᱮᱭᱟ ᱵᱚᱱ ᱱᱟᱥᱮ ᱱᱟᱥᱮ᱾ ᱦᱚᱲ ᱠᱚ ᱦᱤᱡᱩᱜᱼᱟ, ᱛᱤᱱ ᱨᱮᱠᱚ ᱦᱤᱡᱩᱜᱼᱟ, ᱚᱱᱟ ᱵᱟᱵᱚᱱ ᱵᱟᱲᱟᱭᱟ᱾ ᱦᱤᱡᱩᱜ ᱜᱮᱭᱟ ᱱᱟᱦᱟᱜ ᱠᱚ ᱵᱟᱹᱭ ᱵᱟᱹᱭ ᱛᱮ᱾ ᱠᱚᱢ ᱠᱚᱢ ᱛᱮ ᱥᱟᱱᱛᱟᱲ ᱠᱚ, ᱩᱲᱤᱭᱟᱹ ᱠᱚ, ᱡᱚᱛᱚ ᱠᱚ ᱦᱤᱡᱩᱜᱼᱟ ᱱᱚᱣᱟ ᱨᱮᱫᱚ, ᱵᱩᱡᱷᱟᱹᱣ᱾ ᱯᱷᱳᱴᱳ ᱠᱚ ᱠᱩᱪᱟᱹᱭᱮᱫᱼᱟ ᱠᱚ, ᱯᱷᱳᱴᱳ᱾ ᱧᱮᱞᱮᱫ ᱠᱚᱣᱟᱢ ᱪᱮ ᱯᱷᱳᱴᱳ, ᱦᱮᱸ ᱪᱮ ᱵᱟᱝ? ᱵᱷᱚᱜᱚ ᱫᱤᱭᱟ ᱡᱟᱣᱱᱤ ᱠᱤ? ᱦᱚᱲ ᱠᱚᱫᱚ ᱱᱚᱝᱠᱟ ᱜᱮ ᱯᱷᱳᱴᱳ ᱵᱟᱲᱟᱜ ᱟᱠᱚ, ᱥᱮᱱ ᱵᱟᱲᱟᱜ ᱟᱠᱚ, ᱚᱱᱠᱟ ᱫᱷᱟᱨᱟ ᱢᱮᱱᱟᱜᱼᱟ ᱱᱟᱦᱟᱜ, ᱡᱮ ᱯᱷᱳᱴᱳ ᱢᱮ, ᱩᱴᱷᱟᱹᱜ ᱢᱮ, ᱯᱷᱳᱴᱳ ᱢᱮ, ᱩᱴᱷᱟᱹᱜ ᱢᱮ᱾ ᱧᱮᱞ ᱵᱟᱲᱟ ᱧᱚᱜ ᱠᱚᱢ, ᱯᱷᱳᱴᱳ ᱢᱮ, ᱩᱴᱷᱟᱹᱜ ᱢᱮ᱾ ᱟᱨ ᱟᱵᱚ ᱢᱟ ᱵᱷᱤᱰᱤᱭᱳ ᱵᱮᱱᱟᱣ ᱠᱚᱲᱟ ᱠᱟᱱᱟ ᱵᱚᱱ, ᱮᱱᱠᱷᱟᱱ ᱵᱷᱤᱰᱤᱭᱳ ᱠᱚᱵᱚᱱ ᱵᱮᱱᱟᱣ ᱵᱟᱲᱟᱭᱮᱫᱼᱟ᱾ ᱦᱚᱲ ᱠᱚᱠᱚ ᱦᱮᱡ ᱵᱟᱲᱟᱜ ᱠᱟᱱᱟ, ᱥᱟᱡᱟᱣ ᱠᱚ ᱱᱚᱝᱠᱟ ᱜᱮ᱾ ᱯᱟᱠᱟ ᱵᱤᱞᱰᱤᱝ ᱚᱲᱟᱜ ᱵᱷᱤᱛᱤᱨ ᱨᱮᱢ ᱵᱚᱞᱚ ᱟᱠᱟᱱ ᱞᱮᱠᱟᱢ ᱵᱩᱡᱷᱟᱹᱣ ᱜᱚᱫᱟ᱾ ᱢᱟᱱᱮ ᱯᱟᱠᱟ ᱵᱤᱞᱰᱤᱝ, ᱟᱨ ᱱᱚᱛᱮ ᱫᱚ ᱪᱮᱫ ᱠᱚᱪᱚ ᱱᱟᱦᱟᱜ ᱠᱚ ᱢᱮᱱᱟᱜ ᱠᱚᱣᱟ ᱱᱚᱣᱟ ᱠᱚᱨᱮ ᱫᱚ, ᱟᱠᱚ ᱠᱚᱢᱤᱴᱤ ᱠᱚ ᱪᱮ ᱪᱤᱞᱤ ᱠᱚ, ᱡᱚᱢ ᱧᱩ᱾ ᱵᱟᱵᱟᱨᱮ, ᱩᱱᱤ ᱠᱩᱲᱤ ᱪᱮᱫ ᱞᱮᱠᱟᱭ ᱯᱷᱳᱴᱳᱭᱮᱱᱟᱭ, ᱧᱮᱞᱮ ᱠᱟᱱᱟ ᱯᱮ᱾ ᱯᱷᱳᱴᱳ ᱫᱚ ᱯᱚᱨᱵᱚᱲᱚ᱾ ᱟᱨ ᱫᱷᱤᱱᱟᱹᱱ ᱫᱷᱟᱹᱨᱤᱡ ᱪᱮᱫ ᱪᱤᱠᱟᱹᱜ ᱠᱟᱱᱟ, ᱦᱮᱸ ᱥᱮ?